ᱞᱟᱦᱟ ᱨᱮᱱᱟᱜ ᱵᱷᱤᱰᱤᱭᱳ ᱨᱮ, ᱢᱮᱱᱫᱚ ᱦᱚᱞᱟ ᱨᱮᱱᱟᱜ ᱵᱷᱤᱰᱤᱭᱳ ᱨᱤᱧ ᱵᱟᱲᱟᱭ ᱦᱚᱪᱚ ᱠᱮᱫ ᱯᱮᱭᱟ ᱡᱮ ᱥᱳᱥᱟᱞ ᱢᱤᱰᱤᱭᱟ, ᱢᱮᱱᱫᱚ ᱯᱷᱮᱥᱵᱩᱠ, ᱤᱱᱥᱴᱟ, ᱤᱭᱩᱴᱤᱭᱩᱵᱽ ᱠᱷᱚᱱ ᱚᱠᱟ ᱞᱮᱠᱟ ᱠᱟᱛᱮ ᱟᱨᱱᱤᱝ ᱜᱟᱱᱚᱜᱼᱟ ᱥᱮ ᱤᱱᱠᱟᱢ ᱜᱟᱱᱚᱜᱼᱟ᱾ ᱟᱨ ᱚᱱᱟ ᱵᱷᱤᱰᱤᱭᱳ ᱨᱮᱜᱮ ᱤᱧᱟᱹᱜ ᱢᱳᱵᱟᱭᱤᱞ ᱱᱟᱢᱵᱟᱨ ᱥᱮ ᱠᱚᱱᱴᱟᱠᱴ ᱱᱚᱢᱵᱚᱨ ᱤᱧ ᱮᱢ ᱞᱮᱫ ᱛᱤᱧᱟᱹ, ᱚᱱᱟ ᱠᱷᱟᱹᱛᱤᱨ ᱟᱹᱰᱤ ᱟᱭᱢᱟ ᱦᱚᱲᱟᱜ ᱠᱚᱞ ᱵᱚᱞᱚ ᱞᱮᱱᱟ᱾ ᱢᱤᱫᱴᱟᱝ ᱵᱟᱹᱵᱩ ᱛᱚ ᱱᱚᱝᱠᱟᱭ ᱠᱩᱞᱤᱧ ᱠᱟᱱᱟ ᱡᱮ, "ᱫᱟᱫᱟ, ᱤᱧᱟᱹᱜ ᱫᱚ ᱠᱚᱢᱯᱤᱭᱩᱴᱟᱨ ᱦᱚᱸ ᱵᱟᱹᱱᱩᱜᱼᱟ, ᱞᱮᱯᱴᱚᱯ ᱦᱚᱸ ᱵᱟᱹᱱᱩᱜᱼᱟ, ᱤᱧ ᱱᱚᱣᱟ ᱠᱚᱨᱟᱣ ᱫᱟᱲᱮᱭᱟᱜ ᱟᱹᱧ ᱥᱮ ᱵᱟᱝ?" ᱥᱟᱶᱛᱮ ᱟᱨ ᱢᱤᱫᱴᱟᱝ ᱵᱟᱹᱵᱩᱭ ᱠᱩᱞᱤᱧ ᱠᱟᱱᱟᱭ ᱡᱮ, "ᱤᱧ ᱫᱚ ᱤᱝᱞᱤᱥ ᱨᱚᱲ ᱡᱟᱹᱥᱛᱤ ᱵᱟᱹᱧ ᱵᱟᱲᱟᱭᱟ, ᱛᱟᱦᱚᱞᱮ ᱤᱧᱤᱧ ᱠᱚᱨᱟᱣ ᱫᱟᱲᱮᱭᱟᱜᱼᱟ ᱥᱮ ᱵᱟᱝ?" ᱟᱨ ᱢᱤᱫᱴᱟᱝ ᱢᱟᱹᱭ ᱫᱚ ᱱᱚᱝᱠᱟᱭ ᱠᱩᱞᱤᱧ ᱠᱟᱱᱟᱭ ᱡᱮ, "ᱤᱧ ᱫᱚ ᱵᱷᱤᱰᱤᱭᱳ ᱮᱰᱤᱴᱤᱝ ᱵᱟᱹᱧ ᱵᱟᱲᱟᱭᱟ, ᱛᱟᱦᱚᱞᱮ ᱤᱧ ᱱᱚᱣᱟᱧ ᱠᱚᱨᱟᱣ ᱫᱟᱲᱮᱭᱟᱜᱼᱟ ᱥᱮ ᱵᱟᱝ?" ᱱᱚᱝᱠᱟᱱ ᱟᱭᱢᱟ ᱠᱩᱠᱞᱤ ᱱᱟᱱᱟ ᱦᱩᱱᱟᱹᱨ ᱦᱚᱲ ᱤᱧ ᱴᱷᱮᱱ ᱠᱚ ᱫᱚᱦᱚ ᱟᱠᱟᱫᱟ᱾ ᱛᱮᱦᱮᱧ ᱤᱧ ᱱᱚᱣᱟ ᱵᱷᱤᱰᱤᱭᱳ ᱛᱟᱞᱟᱛᱮ ᱯᱩᱨᱟᱹᱯᱩᱨᱤ ᱟᱯᱮ ᱡᱟᱦᱟᱸ ᱛᱤᱱᱟᱹᱜ ᱠᱩᱠᱞᱤ ᱢᱮᱱᱟᱜᱼᱟ, ᱚᱱᱟ ᱠᱩᱠᱞᱤ ᱠᱚᱨᱮᱱᱟᱜ ᱮᱱᱥᱟᱨ ᱢᱤᱫ ᱢᱤᱫ ᱛᱤᱧ ᱮᱢᱟ᱾ ᱥᱟᱶᱛᱮ ᱱᱚᱣᱟ ᱦᱚᱸᱧ ᱵᱟᱲᱟᱭ ᱦᱚᱪᱚ ᱯᱮᱭᱟ ᱡᱮ ᱟᱞᱮ 1000 ᱠᱟᱹᱣᱰᱤ ᱛᱮ ᱪᱮᱫ ᱞᱮ ᱮᱢᱟ ᱯᱮ ᱠᱟᱱᱟ ᱟᱨ ᱚᱱᱟ ᱦᱟᱛᱟᱣ ᱠᱟᱛᱮ ᱟᱯᱮᱭᱟᱜ ᱪᱮᱫ ᱦᱩᱭᱩᱜᱼᱟ᱾ ᱱᱚᱣᱟ ᱠᱚ ᱥᱟᱱᱟᱢᱟᱜ ᱜᱮ ᱯᱩᱨᱟᱹ ᱰᱤᱴᱮᱞᱥ ᱛᱮ ᱡᱷᱚᱛᱚ ᱨᱮᱱᱟᱜ ᱮᱱᱥᱟᱨ ᱤᱧ ᱮᱢᱟ ᱯᱮᱭᱟ᱾ ᱚᱱᱟ ᱠᱷᱟᱹᱛᱤᱨ ᱡᱟᱦᱟᱸᱭ ᱠᱚ ᱥᱟᱹᱨᱤ ᱥᱟᱹᱨᱤ ᱜᱮ ᱠᱚᱱᱴᱮᱱᱴ ᱠᱨᱤᱭᱮᱴᱟᱨ ᱵᱮᱱᱟᱣ ᱠᱟᱛᱮ ᱤᱱᱠᱟᱢ ᱨᱮᱱᱟᱜ ᱤᱪᱪᱷᱟᱹ ᱢᱮᱱᱟᱜ ᱛᱟᱯᱮᱭᱟ, ᱱᱚᱣᱟ ᱵᱷᱤᱰᱤᱭᱳ ᱯᱩᱨᱟᱹ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱴᱤᱠᱴᱚᱠ ᱡᱚᱠᱷᱚᱱ ᱤᱱᱰᱤᱭᱟ ᱨᱮ ᱥᱚᱨᱠᱟᱨᱮ ᱵᱮᱱ ᱠᱮᱜᱼᱟᱭ, ᱚᱱᱟ ᱛᱟᱭᱚᱢ ᱠᱷᱚᱱ ᱜᱮ Facebook, Insta and YouTube Reels and Shorts video ᱨᱮᱱᱟᱜ ᱯᱷᱤᱪᱟᱨᱥ ᱠᱚ ᱫᱚᱦᱚ ᱠᱮᱜᱼᱟ ᱟᱨ ᱠᱚᱱᱴᱮᱱᱴ ᱠᱨᱤᱭᱮᱴᱟᱨᱥ ᱠᱚᱠᱚ ᱢᱮᱛᱟᱜ ᱠᱚᱣᱟ, ᱨᱤᱞᱥ ᱵᱷᱤᱰᱤᱭᱳ ᱵᱮᱱᱟᱣ ᱠᱟᱛᱮ ᱟᱯᱞᱳᱰ ᱯᱮ, ᱟᱢᱫᱟ ᱵᱷᱤᱭᱩ ᱯᱮ ᱧᱟᱢᱟ᱾ ᱚᱱᱟ ᱛᱟᱭᱚᱢ ᱠᱷᱚᱱ ᱜᱮ ᱡᱚᱛᱚ ᱠᱨᱤᱭᱮᱴᱟᱨᱥ ᱠᱚ ᱦᱩᱰᱤᱧ ᱦᱩᱰᱤᱧ ᱵᱷᱤᱰᱤᱭᱳ, ᱢᱮᱱᱫᱚ ᱨᱤᱞᱥ ᱮᱱᱰ ᱥᱚᱨᱴᱥ ᱵᱷᱤᱰᱤᱭᱳ ᱵᱮᱱᱟᱣ ᱠᱚ ᱥᱴᱟᱨᱴ ᱠᱮᱜᱼᱟ᱾ ᱯᱷᱮᱥᱵᱩᱠ, ᱤᱱᱥᱴᱟ ᱨᱮᱱᱟᱜ ᱮᱞᱜᱚᱨᱤᱫᱚᱢ ᱮᱢᱚᱱ ᱠᱚ ᱵᱮᱱᱟᱣ ᱟᱠᱟᱫᱟ, ᱨᱤᱞᱥ ᱵᱷᱤᱰᱤᱭᱳ ᱡᱷᱚᱛᱚ ᱤᱭᱩᱡᱟᱨ ᱠᱚᱣᱟᱜ ᱴᱟᱭᱤᱢ ᱞᱟᱭᱤᱱ ᱨᱮ ᱪᱟᱞᱟᱜ ᱢᱟ, ᱟᱨ ᱚᱱᱟ ᱠᱷᱟᱹᱛᱤᱨ ᱜᱮ ᱨᱤᱞᱥ ᱵᱷᱤᱰᱤᱭᱳ ᱟᱢᱫᱟ ᱨᱤᱪ ᱮᱱᱰ ᱵᱷᱤᱭᱩᱭ ᱧᱟᱢ ᱫᱟ as compare to long video᱾ ᱴᱷᱤᱠ ᱱᱚᱣᱟ ᱜᱮ ᱟᱢᱫᱟ ᱠᱨᱤᱭᱮᱴᱟᱨᱥ ᱠᱚᱠᱚ ᱵᱩᱡᱽ ᱧᱟᱢ ᱟᱠᱟᱫᱟ, ᱚᱱᱟᱛᱮ ᱨᱤᱞᱥ ᱵᱷᱤᱰᱤᱭᱳ ᱜᱮ ᱰᱮᱞᱤ ᱠᱚ ᱵᱮᱱᱟᱣ ᱫᱟ᱾ ᱟᱞᱮ ᱦᱚᱸ ᱥᱮᱢ ᱱᱚᱣᱟ ᱜᱮᱞᱮ ᱦᱮᱞᱯ ᱮᱫ ᱯᱮᱭᱟ᱾ 1000 ᱠᱟᱹᱣᱰᱤ ᱛᱮ 2000 ᱠᱷᱚᱱ ᱦᱚᱸ ᱡᱟᱹᱥᱛᱤ ᱨᱮᱰᱤᱢᱮᱰ ᱨᱤᱞᱥ, ᱢᱮᱱᱫᱚ ᱮᱰᱤᱴᱮᱰ ᱠᱚᱨᱟ ᱨᱤᱞᱥ ᱞᱮ ᱮᱢᱟ ᱯᱮ ᱠᱟᱱᱟ ᱟᱨ ᱯᱩᱨᱟᱹ ᱠᱚᱯᱤᱨᱟᱭᱤᱴ ᱯᱷᱨᱤ᱾ ᱱᱚᱣᱟ ᱨᱤᱞᱥ ᱠᱚ ᱟᱯᱮ ᱡᱮ ᱠᱳᱱᱳ ᱥᱳᱥᱟᱞ ᱢᱤᱰᱤᱭᱟ ᱨᱮᱱᱟᱜ ᱡᱮ ᱠᱳᱱᱳ ᱯᱞᱟᱴᱯᱷᱚᱨᱢ ᱨᱮ, ᱢᱮᱱᱫᱚ ᱯᱷᱮᱥᱵᱩᱠ, ᱤᱱᱥᱴᱟ, ᱤᱭᱩᱴᱤᱭᱩᱵᱽ, ᱡᱷᱚᱛᱚ ᱡᱟᱭᱜᱟ ᱨᱮᱜᱮ ᱟᱯᱮ ᱱᱚᱣᱟ ᱨᱤᱞᱥ ᱠᱚᱯᱮ ᱤᱭᱩᱡᱽ ᱫᱟᱲᱮᱭᱟᱜᱼᱟ᱾ ᱟᱨ ᱱᱚᱝᱠᱟ ᱠᱟᱛᱮ ᱜᱮ ᱟᱯᱮᱭᱟᱜ ᱯᱮᱡᱽ ᱯᱮ ᱜᱨᱳ ᱫᱟᱲᱮᱭᱟᱜᱼᱟ᱾ ᱯᱮᱡᱽ ᱜᱨᱳ ᱞᱮᱱᱠᱷᱟᱱ ᱚᱸᱰᱮ ᱠᱷᱚᱱᱟᱜ ᱟᱯᱮᱭᱟᱜ ᱦᱚᱸ ᱢᱤᱫ ᱵᱟᱨ ᱯᱚᱭᱥᱟ ᱟᱨᱱᱤᱝ ᱦᱩᱭᱩᱜ ᱛᱟᱯᱮᱭᱟ᱾ ᱛᱤᱱᱟᱹᱜ ᱦᱚᱲ ᱟᱞᱮᱭᱟᱜ ᱱᱚᱣᱟ ᱨᱤᱞᱥ ᱠᱚᱯᱮ ᱦᱟᱛᱟᱣ ᱫᱟ, ᱩᱱᱠᱩ ᱟᱞᱮ ᱚᱞ ᱤᱛᱩᱱ ᱯᱟᱦᱴᱟ ᱥᱮᱫ ᱠᱷᱚᱱ ᱯᱩᱨᱟᱹ ᱯᱷᱩᱞ ᱜᱟᱭᱤᱰ ᱞᱮ ᱮᱢᱟ ᱯᱮᱭᱟ ᱡᱮ A to Z ᱚᱠᱟ ᱥᱚᱢᱚᱭ ᱚᱠᱟ ᱨᱤᱞᱥ ᱟᱯᱞᱳᱰ ᱞᱟᱹᱠᱛᱤ ᱠᱟᱱᱟ, ᱪᱮᱫ ᱦᱮᱥᱴᱮᱜᱽ ᱴᱨᱮᱱᱰᱤᱝ ᱨᱮ ᱪᱟᱞᱟᱜ ᱠᱟᱱᱟ, ᱥᱟᱱᱟᱢᱟᱜ ᱠᱚ ᱯᱩᱨᱟᱹ ᱜᱟᱭᱤᱰ ᱯᱮᱭᱟᱞᱮ ᱟᱞᱮᱭᱟᱜ ᱜᱩᱜᱚᱞ ᱢᱤᱴ ᱥᱮ ᱳᱭᱮᱵᱤᱱᱟᱨ ᱛᱟᱞᱟᱛᱮ᱾ ᱚᱱᱟ ᱳᱭᱮᱵᱤᱱᱟᱨ ᱨᱮ ᱟᱯᱮ ᱡᱚᱭᱮᱱ ᱯᱮ, ᱡᱚᱭᱮᱱ ᱠᱟᱛᱮ ᱠᱞᱟᱥ ᱦᱩᱭᱩᱜᱼᱟ, ᱠᱞᱟᱥ ᱨᱮ ᱯᱩᱨᱟᱹ A to Z ᱞᱮ ᱵᱩᱡᱷᱟᱹᱣ ᱯᱮᱭᱟ᱾ ᱱᱚᱝᱠᱟ ᱫᱚ ᱵᱟᱝ ᱡᱮ ᱟᱞᱮ ᱨᱤᱞᱥ ᱞᱮ ᱮᱢᱟᱜ ᱯᱮᱭᱟ, ᱮᱵᱟᱨ ᱟᱯᱮ ᱡᱟᱦᱟᱸᱭ ᱜᱮᱯᱮ, ᱚᱱᱠᱟ ᱫᱚ ᱵᱟᱝ᱾ ᱯᱩᱨᱟᱹ ᱯᱮᱡᱽ ᱠᱨᱤᱭᱮᱴ ᱠᱷᱚᱱ ᱥᱴᱟᱨᱴ ᱠᱟᱛᱮ, ᱢᱮᱱᱫᱚ ᱯᱮᱡᱽ ᱪᱤᱠᱟ ᱠᱟᱛᱮᱢ ᱵᱮᱱᱟᱣᱟ, ᱪᱮᱫ ᱧᱩᱛᱩᱢᱮᱢ ᱮᱢᱟᱜᱼᱟ, ᱚᱱᱟ ᱠᱷᱚᱱ ᱥᱴᱟᱨᱴ ᱠᱟᱛᱮ ᱯᱮᱡᱽ ᱜᱨᱳ ᱫᱷᱟᱹᱵᱤᱡ ᱟᱞᱮ ᱯᱟᱦᱴᱟ ᱥᱮᱫ ᱠᱷᱚᱱ ᱯᱩᱨᱟᱹ ᱯᱷᱩᱞ ᱜᱟᱭᱤᱰ ᱞᱮ ᱮᱢᱟ ᱯᱮᱭᱟ᱾ ᱟᱞᱮ ᱚᱞ ᱤᱛᱩᱱ ᱯᱟᱦᱴᱟ ᱥᱮᱫ ᱠᱷᱚᱱ ᱛᱟᱦᱮᱱ ᱠᱟᱱᱟ 60% ᱮᱯᱷᱳᱨᱴ ᱟᱨ ᱵᱟᱹᱠᱤ 40% ᱮᱯᱷᱳᱨᱴ ᱫᱚ ᱟᱯᱮ ᱮᱢ ᱦᱩᱭᱩᱜ ᱛᱟᱯᱮᱭᱟ᱾ ᱟᱞᱮ ᱴᱷᱮᱱ ᱡᱟᱦᱟᱸ ᱠᱮᱴᱟᱜᱚᱨᱤ ᱨᱮᱱᱟᱜ ᱨᱤᱞᱥ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ health, nature, emotional, motivation, car, universe, gym, art and craft, trending English video. Actually ᱟᱞᱮ ᱨᱤᱥᱟᱨᱪ ᱠᱟᱛᱮ ᱜᱮ ᱱᱚᱣᱟ ᱨᱤᱞᱥ ᱠᱚᱞᱮ ᱵᱮᱱᱟᱣ ᱟᱠᱟᱫᱟ, ᱪᱮᱫᱟᱜ ᱥᱮ ᱱᱚᱣᱟ ᱠᱚᱜᱮ ᱥᱳᱥᱟᱞ ᱢᱤᱰᱤᱭᱟ ᱨᱮ ᱡᱟᱹᱥᱛᱤ ᱵᱷᱤᱭᱩ ᱤᱧ ᱧᱟᱢ ᱮᱫᱟ᱾ ᱟᱥᱚᱜ ᱠᱟᱹᱱᱟᱹᱧ ᱱᱤᱛ ᱫᱷᱟᱹᱵᱤᱡ ᱛᱮᱫᱚ ᱟᱯᱮᱭᱟᱜ ᱡᱟᱦᱟᱸ ᱛᱤᱱᱟᱹᱜ ᱠᱩᱠᱞᱤ ᱛᱟᱦᱮᱸ ᱠᱟᱱᱟ, ᱡᱷᱚᱛᱚ ᱨᱮᱱᱟᱜ ᱜᱮ ᱮᱱᱥᱟᱨ ᱜᱮ ᱠᱚᱢ ᱵᱮᱥᱤ ᱯᱮ ᱧᱟᱢ ᱠᱟᱫᱟ᱾ ᱱᱤᱛ ᱫᱷᱟᱹᱵᱤᱡ ᱛᱮ ᱟᱨᱦᱚᱸ ᱡᱟᱦᱟᱸᱭ ᱠᱚ ᱱᱚᱝᱠᱟ ᱵᱟᱝ ᱯᱮ ᱵᱩᱡᱽ ᱫᱟᱲᱮᱭᱟᱜ ᱠᱟᱱᱟ, ᱟᱨᱦᱚᱸ ᱡᱩᱫᱤ ᱡᱟᱦᱟᱱᱟᱜ ᱠᱩᱠᱞᱤ ᱢᱮᱱᱟᱜ ᱛᱟᱯᱮᱭᱟ, ᱢᱮᱱᱫᱚ ᱡᱟᱦᱟᱸ ᱛᱤᱱᱟᱹᱜ ᱛᱮᱞᱟᱧ ᱮᱢ ᱠᱮᱫᱟ, ᱱᱚᱣᱟ ᱠᱚ ᱵᱟᱭᱨᱮ ᱨᱮᱦᱚᱸ ᱡᱩᱫᱤ ᱡᱟᱦᱟᱸᱭ ᱟᱨᱦᱚᱸ ᱵᱟᱲᱟᱭ ᱨᱮᱱᱟᱜ ᱤᱪᱪᱷᱟᱹ ᱢᱮᱱᱟᱜ ᱛᱟᱯᱮᱭᱟ, ᱞᱟᱛᱟᱨ ᱨᱮ ᱠᱚᱢᱮᱱᱴ ᱵᱚᱠᱥ ᱨᱮ ᱪᱟᱞᱟᱣ ᱠᱟᱛᱮ ᱚᱸᱰᱮ ᱡᱟᱦᱟᱱᱟᱜ ᱜᱮ ᱠᱚᱥᱪᱮᱱᱥ ᱯᱮ ᱠᱩᱞᱤ ᱫᱟᱲᱮᱭᱟᱹᱧᱟ, ᱚᱱᱟ ᱨᱮᱱᱟᱜ ᱛᱮᱞᱟ ᱮᱢ ᱨᱮᱱᱟᱜ ᱤᱧ ᱦᱚᱧ ᱨᱤᱠᱟᱹᱭᱟ ᱱᱮᱠᱥᱴ ᱵᱷᱤᱰᱤᱭᱳ, ᱟᱨ ᱵᱟᱝᱠᱷᱟᱱ ᱚᱸᱰᱮ ᱜᱮ ᱤᱧ ᱨᱤᱯᱞᱟᱭ ᱤᱧ ᱮᱢᱟ ᱯᱮᱭᱟ᱾ ᱥᱟᱶᱛᱮ ᱱᱤᱛ ᱫᱷᱟᱹᱵᱤᱡ ᱛᱮ ᱡᱟᱦᱟᱸᱭ ᱠᱚ ᱱᱚᱣᱟ ᱨᱤᱞᱥ ᱵᱷᱤᱰᱤᱭᱳ ᱮᱠᱷᱚᱱᱳ ᱟᱹᱣᱨᱤ ᱯᱮ ᱦᱟᱛᱟᱣᱟ, ᱡᱩᱫᱤ ᱦᱟᱛᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱢᱮᱱᱫᱚ ᱚᱰᱟᱨ ᱵᱟᱝ ᱯᱮ ᱚᱰᱟᱨ ᱠᱟᱫᱟ, ᱮᱢ ᱟᱠᱟᱱ ᱦᱳᱣᱟᱴᱥᱮᱯ ᱱᱟᱢᱵᱟᱨ ᱨᱮ ᱦᱟᱭ ᱚᱞ ᱠᱟᱛᱮ ᱥᱮᱱᱰ ᱟᱹᱧ ᱯᱮ, ᱚᱸᱰᱮ ᱜᱮ ᱤᱧ ᱡᱚᱛᱚ ᱠᱤᱪᱷᱩᱧ ᱵᱟᱲᱟᱭ ᱦᱚᱪᱚ ᱯᱮᱭᱟ᱾ ᱢᱟ ᱮᱱᱠᱷᱟᱱ ᱥᱟᱹᱨᱤ ᱥᱟᱹᱨᱤ ᱜᱮ ᱡᱩᱫᱤ ᱥᱳᱥᱟᱞ ᱢᱤᱰᱤᱭᱟ ᱨᱮ ᱯᱮᱡᱽ ᱜᱨᱳ ᱵᱩᱡᱷᱟᱹᱣᱮᱫ ᱢᱮᱭᱟ, ᱥᱟᱶᱛᱮ ᱯᱮᱡᱽ ᱜᱨᱳ ᱠᱟᱛᱮ ᱤᱱᱠᱟᱢ ᱨᱮᱱᱟᱜ ᱤᱪᱪᱷᱟᱹ ᱢᱮᱱᱟᱜ ᱛᱟᱢᱟ, ᱛᱟᱦᱚᱞᱮ ᱱᱚᱣᱟ ᱨᱤᱞᱥ ᱵᱷᱤᱰᱤᱭᱳ ᱞᱚᱜᱚᱱ ᱜᱮ ᱚᱰᱟᱨ ᱢᱮ ᱟᱨ ᱞᱚᱜᱚᱱ ᱜᱮ ᱠᱟᱹᱢᱤ ᱥᱴᱟᱨᱴ ᱢᱮ᱾